ᱟᱨ ᱛᱮᱦᱮᱧ ᱪᱮᱫ ᱤᱫᱤ ᱠᱟᱛᱮ ᱱᱚᱰᱮ ᱨᱮᱞ ᱨᱳᱰ ᱪᱟᱠᱟ ᱯᱮ ᱡᱟᱢ ᱠᱮᱫᱟ? ᱛᱮᱦᱮᱧ ᱫᱚ ᱱᱚᱣᱟ 15 ᱡᱩᱱ ᱟᱞᱮ ᱱᱚᱣᱟ ᱥᱟᱨᱱᱟ ᱠᱳᱰ ᱤᱫᱤ ᱠᱟᱛᱮ ᱥᱟᱨᱱᱟ ᱫᱷᱚᱨᱚᱢ ᱨᱮᱭᱟᱜ ᱢᱟᱱᱱᱚᱛᱟ ᱦᱩᱭᱩᱜ ᱢᱟ ᱟᱨ ᱟᱥᱟᱢ ᱨᱮᱱ ᱟᱹᱫᱤᱵᱟᱹᱥᱤ ᱡᱚ ᱢᱮᱱᱟᱜ ᱠᱚᱣᱟ, ᱩᱱᱠᱩ ᱦᱚᱸ ᱮᱥᱴᱤ ᱥᱩᱪᱤ ᱨᱮᱠᱚ ᱥᱟᱢᱤᱞᱚᱜ ᱢᱟ ᱟᱨ ᱠᱩᱬᱵᱤ ᱠᱚ ᱟᱞᱚ ᱠᱚ ᱟᱹᱫᱤᱵᱟᱹᱥᱤᱜ ᱢᱟ ᱟᱨ ᱡᱷᱟᱲᱠᱷᱚᱸᱰ ᱨᱟᱡᱽ ᱵᱷᱟᱥᱟ ᱦᱩᱭᱩᱜ ᱫᱚᱨᱠᱟᱨ᱾ ᱟᱫᱚ ᱱᱚᱰᱮ ᱛᱮᱦᱮᱧ ᱡᱟᱦᱟᱸ ᱯᱮ ᱡᱟᱢ ᱠᱮᱜᱼᱟ, ᱩᱱᱟᱹᱜ ᱥᱟᱸᱜᱮ ᱦᱚᱲ ᱯᱮ ᱦᱮᱡ ᱮᱱᱟ, ᱱᱚᱣᱟ ᱯᱚᱨᱮ ᱦᱚᱸ ᱡᱩᱫᱤ ᱟᱯᱮᱭᱟᱜ ᱫᱟᱹᱵᱤ ᱥᱚᱨᱠᱟᱨ ᱵᱟᱭ ᱟᱸᱡᱚᱢᱟ, ᱚᱱᱟ ᱯᱚᱨᱮ ᱟᱯᱮ ᱪᱮᱫ ᱪᱮᱫ ᱥᱴᱮᱯ ᱯᱮ ᱤᱫᱤᱭᱟ? ᱟᱞᱮ ᱯᱩᱨᱟᱹ ᱢᱚᱱ ᱜᱚᱴᱟ ᱛᱮ ᱦᱩᱭ ᱟᱞᱮᱭᱟ᱾ ᱛᱮᱦᱮᱧ ᱡᱩᱫᱤ ᱥᱟᱨᱱᱟ ᱫᱷᱚᱨᱚᱢ ᱢᱟᱱᱱᱚᱛᱟ ᱵᱟᱭ ᱦᱩᱭᱩᱜᱼᱟ, ᱡᱷᱟᱲᱠᱷᱚᱸᱰ ᱨᱮ ᱨᱟᱡᱽ ᱵᱷᱟᱥᱟ ᱵᱟᱭ ᱦᱩᱭᱩᱜᱼᱟ, ᱟᱥᱟᱢ ᱨᱮᱱ ᱟᱹᱫᱤᱵᱟᱹᱥᱤ ᱡᱩᱫᱤ ᱮᱥᱴᱤ ᱥᱩᱪᱤ ᱨᱮ ᱵᱟᱠᱚ ᱦᱩᱭᱩᱜᱼᱟ, ᱮᱱᱠᱷᱟᱱ ᱫᱚ ᱟᱞᱮ ᱢᱚᱱᱫᱤᱨ, ᱢᱚᱥᱡᱤᱫ ᱡᱟᱦᱟᱸ ᱛᱤᱱᱟᱹᱜ ᱜᱮ ᱢᱮᱱᱟᱜᱼᱟ, ᱡᱚᱛᱚ ᱞᱮ ᱪᱟᱹᱵᱷᱤᱭᱟ᱾ ᱟᱨ ᱨᱚᱛᱷᱚ ᱡᱟᱛᱨᱟ ᱦᱚᱸ ᱵᱟᱞᱮ ᱦᱩᱭ ᱦᱚᱪᱚᱣᱟ, ᱫᱩᱨᱜᱟᱹ ᱯᱩᱡᱟᱹ ᱦᱚᱸ ᱵᱟᱞᱮ ᱦᱩᱭ ᱦᱚᱪᱚᱣᱟ, ᱥᱟᱨᱱᱟ ᱫᱷᱚᱨᱚᱢ ᱡᱟᱵ ᱛᱟᱠ ᱚᱨᱰᱟᱨ ᱠᱚᱞᱚᱢ ᱵᱟᱞᱮ ᱧᱟᱢᱟ᱾ ᱟᱪᱪᱷᱟ ᱢᱮᱰᱟᱢ, ᱟᱨ ᱱᱚᱣᱟ ᱯᱚᱨᱮ ᱟᱯᱮᱭᱟᱜ ᱟᱜᱽᱞᱟ ᱴᱟᱨᱜᱮᱴ ᱪᱮᱫ ᱛᱟᱦᱮᱱᱟ? ᱟᱜᱽᱞᱟ ᱴᱟᱨᱜᱮᱴ ᱫᱚ ᱱᱚᱣᱟ ᱜᱮᱞᱤᱧ ᱢᱮᱱᱮᱜᱼᱟ, ᱡᱟᱦᱟᱸ ᱛᱤᱱᱟᱹᱜ ᱜᱮ ᱢᱚᱥᱡᱤᱫ, ᱜᱤᱨᱡᱟᱹ ᱢᱮᱱᱟᱜ, ᱜᱩᱨᱩᱫᱩᱣᱟᱨ ᱢᱮᱱᱟᱜ, ᱡᱟᱦᱟᱸ ᱛᱤᱱᱟᱹᱜ ᱜᱮ ᱫᱷᱚᱨᱚᱢ ᱢᱮᱱᱟᱜ, ᱵᱟᱹᱠᱤ ᱥᱚᱢᱟᱡᱽ ᱨᱮᱱ ᱦᱚᱲᱟᱜ, ᱚᱱᱟ ᱡᱚᱛᱚ ᱞᱮ ᱪᱟᱹᱵᱷᱤᱭᱟ ᱟᱨ ᱟᱞᱮ ᱨᱮᱱ ᱦᱚᱲ ᱞᱮ ᱡᱟᱜᱽᱣᱟᱨ ᱠᱚᱞᱮ ᱪᱮᱥᱴᱟᱭᱟ᱾ ᱟᱨ ᱦᱤᱡᱩᱜ ᱠᱟᱱ ᱥᱚᱢᱚᱭ ᱨᱮᱫᱚ ᱵᱷᱟᱨᱚᱛ ᱫᱚ ᱪᱮᱫ ᱯᱩᱨᱟᱹ ᱥᱤᱧ ᱧᱤᱫᱟᱹ ᱞᱮ ᱵᱚᱸᱫᱟ ᱟᱨ ᱢᱚᱱᱫᱤᱨ ᱢᱚᱥᱡᱤᱫ ᱞᱮ ᱪᱟᱹᱵᱷᱤᱭᱟ᱾ ᱟᱹᱰᱤ ᱟᱹᱰᱤ ᱥᱟᱨᱦᱟᱣ᱾ ᱞᱟᱦᱟᱛᱮ ᱡᱚᱦᱟᱨ, ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱚᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ᱾ ᱟᱨ ᱱᱚᱜᱼᱚᱭ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱦᱣᱟᱱ ᱛᱮ ᱵᱷᱟᱨᱚᱛ ᱨᱮᱭᱟᱜ ᱥᱟᱛ ᱨᱟᱡᱽ, ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱡᱷᱟᱲᱠᱷᱚᱸᱰ ᱟᱨ ᱱᱚᱣᱟ ᱚᱨᱩᱬᱟᱪᱚᱞ ᱟᱨ ᱛᱨᱤᱯᱩᱨᱟ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱦᱚᱨᱟ ᱪᱟᱞᱟᱜ ᱠᱟᱱᱟ᱾ ᱟᱨ ᱱᱚᱣᱟ ᱨᱮ ᱛᱮᱦᱮᱧ ᱚᱱᱠᱟᱜᱮ ᱟᱞᱮ ᱛᱮᱦᱮᱧ ᱡᱚᱥᱤᱯᱩᱨ ᱵᱞᱚᱠ ᱨᱮ ᱱᱚᱣᱟ NH 49 ᱞᱮ ᱡᱟᱢ ᱞᱟᱜᱼᱟ, ᱡᱟᱦᱟᱸ ᱵᱷᱟᱨᱚᱛ ᱵᱚᱱᱫ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱦᱣᱟᱱ᱾ ᱟᱫᱚ ᱱᱚᱰᱮ ᱫᱚ ᱯᱟᱸᱪᱴᱤ ᱰᱤᱢᱟᱱᱰ ᱛᱟᱦᱮᱸ ᱞᱮᱱᱟ᱾ ᱯᱩᱭᱞᱩ ᱫᱚ ᱟᱵᱚ ᱟᱹᱫᱤᱵᱟᱹᱥᱤ ᱡᱟᱦᱮᱨ ᱵᱚᱸᱜᱟ ᱵᱩᱨᱩ ᱦᱚᱲ ᱠᱚᱣᱟᱜ ᱥᱟᱨᱱᱟ ᱫᱷᱚᱨᱚᱢ ᱱᱤᱛ ᱦᱟᱹᱵᱤᱡ ᱥᱟᱨᱱᱟ ᱫᱷᱚᱨᱚᱢ ᱠᱚᱞᱚᱢ ᱠᱳᱰ ᱢᱟᱱᱚᱛ ᱵᱟᱭ ᱧᱟᱢ ᱟᱠᱟᱫᱼᱟ᱾ ᱫᱩᱭ ᱨᱮ ᱦᱩᱭᱩᱜ ᱠᱟᱱᱟ, ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ, ᱢᱮᱱᱠᱷᱟᱱ ᱚᱸᱰᱮ ᱥᱟᱱᱛᱟᱲᱤ ᱨᱟᱡᱽ ᱵᱷᱟᱥᱟ ᱵᱟᱭ ᱵᱮᱱᱟᱣ ᱟᱠᱟᱱᱟ᱾ ᱛᱤᱱ ᱨᱮ ᱦᱩᱭᱩᱜ ᱠᱟᱱᱟ, ᱟᱵᱚ ᱡᱟᱦᱟᱸ ᱢᱟᱨᱟᱝ ᱵᱩᱨᱩ, ᱟᱵᱚ ᱡᱟᱦᱟᱸ ᱡᱟᱱᱟᱢᱮᱱ ᱠᱷᱟᱱ ᱜᱩᱡᱩᱜ ᱦᱟᱹᱵᱤᱡ ᱡᱟᱦᱟᱸ ᱡᱚᱦᱟᱨ ᱜᱚᱸᱥᱟᱭ ᱢᱟᱨᱟᱝ ᱵᱩᱨᱩ ᱵᱚ ᱢᱮᱱᱟ, ᱱᱚᱣᱟ ᱢᱟᱨᱟᱝ ᱵᱩᱨᱩ ᱡᱮ ᱮᱢ ᱦᱮᱢᱚᱱᱛᱚ ᱥᱚᱨᱮᱱ 5/1/2000 23 ᱦᱤᱞᱳᱜ ᱮ ᱡᱚᱭᱮᱱ ᱠᱚᱴᱷᱮᱱ ᱮ ᱟᱹᱠᱷᱨᱤᱧ ᱟᱠᱟᱫᱟ, ᱩᱱᱤ ᱟᱹᱰᱤ ᱞᱚᱜᱚᱱ ᱵᱟᱯᱚᱥᱚᱜ ᱢᱟ᱾ ᱟᱨ ᱟᱵᱚ ᱟᱥᱟᱢ ᱟᱨ ᱟᱱᱰᱟᱢᱟᱱ ᱨᱮ ᱡᱟᱦᱟᱸ ᱡᱷᱟᱲᱠᱷᱚᱸᱰᱤ ᱟᱹᱫᱤᱵᱟᱹᱥᱤ ᱥᱟᱱᱛᱟᱲ ᱞᱟᱲᱠᱟ ᱢᱩᱸᱰᱟᱹ ᱢᱟᱦᱞᱮ, ᱩᱱᱠᱩ ᱱᱤᱛ ᱫᱷᱟᱹᱵᱤᱡ ᱮᱥᱴᱤ ᱪᱩᱲᱩ ᱵᱟᱝ ᱠᱚ ᱧᱟᱢ ᱟᱠᱟᱫᱼᱟ, ᱩᱱᱠᱩ ᱟᱹᱰᱤ ᱞᱟᱜᱮ ᱛᱮ ᱞᱟᱜᱮ ᱠᱚ ᱧᱟᱢ ᱢᱟ᱾ ᱟᱨ ᱠᱩᱲᱢᱤ ᱡᱮᱮᱢᱮᱢ, ᱵᱤᱡᱮᱰᱤ ᱟᱨ ᱠᱚᱝᱜᱨᱮᱥ ᱫᱟᱨᱟᱭ ᱛᱮ ᱡᱟᱦᱟᱸ ᱠᱩᱲᱢᱤ ᱠᱚ ᱟᱹᱫᱤᱵᱟᱹᱥᱤᱭᱮᱫ ᱠᱚᱣᱟ, ᱱᱩᱠᱩ ᱟᱹᱰᱤ ᱞᱚᱜᱚᱱ ᱟᱞᱚ ᱠᱚ ᱟᱹᱫᱤᱵᱟᱹᱥᱤ ᱠᱚᱢᱟ᱾ ᱟᱨ 5 ᱨᱮ ᱦᱩᱭᱩᱜ ᱠᱟᱱᱟ ᱟᱹᱫᱤᱵᱟᱹᱥᱤ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱡᱚᱱᱚᱛᱚᱱᱛᱨᱚ ᱥᱚᱝᱵᱤᱫᱷᱟᱱ ᱟᱹᱭᱤᱱ ᱠᱟᱹᱱᱩᱱ ᱞᱟᱹᱜᱩᱜ ᱢᱟ᱾ ᱟᱫᱚ ᱱᱚᱣᱟ ᱞᱮᱠᱟ ᱤᱫᱤ ᱠᱟᱛᱮ ᱯᱟᱸᱪᱴᱤ ᱢᱩᱫᱽᱫᱟ ᱛᱟᱦᱮᱸ ᱞᱮᱱᱟ᱾ ᱟᱫᱚ ᱛᱮᱦᱮᱧ ᱱᱚᱰᱮ ᱟᱹᱰᱤ ᱱᱟᱯᱟᱭ ᱛᱮ ᱱᱚᱰᱮ ᱵᱷᱟᱨᱚᱛ ᱵᱚᱱᱫ ᱦᱩᱭᱮᱱᱟ ᱟᱨ ᱯᱨᱚᱥᱟᱥᱚᱱᱤᱠ ᱠᱚᱦᱚᱸ ᱱᱚᱰᱮ ᱟᱹᱰᱤ ᱱᱟᱯᱟᱭ ᱜᱮᱠᱚ ᱜᱚᱲᱚ ᱠᱮᱜᱼᱟ᱾ ᱟᱫᱚ ᱜᱚᱢᱠᱮ, ᱛᱮᱦᱮᱧ ᱱᱚᱰᱮ ᱡᱟᱦᱟᱸ ᱨᱮᱞ ᱨᱳᱰ ᱪᱟᱠᱟ ᱡᱟᱢ ᱦᱩᱭ ᱞᱮᱱᱟ, ᱱᱚᱣᱟ ᱠᱚᱨᱮ ᱦᱚᱸ ᱡᱩᱫᱤ ᱥᱚᱨᱠᱟᱨ ᱟᱯᱮᱭᱟᱜ ᱫᱟᱹᱵᱤ ᱵᱟᱭ ᱯᱩᱨᱩᱱᱟ, ᱟᱫᱚ ᱱᱚᱣᱟ ᱯᱚᱨᱮ ᱟᱯᱮᱭᱟᱜ ᱥᱴᱮᱯ ᱪᱮᱫ ᱦᱩᱭᱩᱜᱼᱟ? ᱛᱮᱦᱮᱧ ᱱᱚᱣᱟ ᱵᱷᱟᱨᱚᱛ ᱵᱚᱱᱫ ᱡᱩᱫᱤ ᱱᱚᱣᱟ ᱛᱮ ᱨᱮᱦᱚᱸ ᱥᱚᱨᱠᱟᱨ ᱵᱟᱭ ᱟᱸᱡᱚᱢᱟ, ᱤᱱᱟᱹᱠᱷᱟᱱ ᱟᱜᱟᱢ ᱫᱤᱱ ᱨᱮᱫᱚ ᱱᱚᱣᱟ ᱠᱷᱚᱱ ᱱᱚᱣᱟ ᱯᱩᱨᱟᱹ ᱥᱟᱝᱜᱷᱟᱛᱤᱠ ᱵᱷᱚᱭᱟᱵᱚᱦ ᱯᱩᱨᱟᱹ ᱵᱷᱟᱨᱚᱛ ᱵᱚᱱᱫ ᱞᱮ ᱪᱮᱥᱴᱟᱭᱟ ᱟᱨ ᱥᱟᱸᱜᱮ ᱛᱮ ᱥᱟᱸᱜᱮ ᱦᱚᱲ ᱩᱱ ᱡᱚᱦᱚᱜ ᱞᱮ ᱡᱚᱲᱟᱣ ᱠᱚᱣᱟ᱾ ᱟᱞᱮ ᱞᱮ ᱢᱮᱛᱟ ᱠᱚᱣᱟ ᱩᱱᱠᱩ, ᱟᱢ ᱡᱟᱦᱮᱨ ᱨᱮᱢ ᱵᱚᱸᱜᱟᱜ ᱠᱟᱱᱟ, ᱢᱟᱨᱟᱝ ᱵᱩᱨᱩ ᱫᱚᱨᱠᱟᱨ ᱥᱮ ᱵᱟᱝᱜᱮ, ᱥᱟᱨᱱᱟ ᱫᱷᱚᱨᱚᱢ ᱫᱚᱨᱠᱟᱨ ᱥᱮ ᱵᱟᱝᱟ? ᱡᱩᱫᱤ ᱫᱚᱨᱠᱟᱨ ᱠᱟᱱᱟ, ᱦᱤᱡᱩᱜ ᱢᱮ, ᱜᱚᱲᱚᱜ ᱢᱮ᱾ ᱟᱢᱨᱮᱱ ᱵᱷᱚᱵᱤᱥᱥᱚᱛ ᱜᱤᱫᱽᱨᱟᱹ ᱯᱤᱫᱽᱨᱟᱹ ᱠᱚ ᱞᱟᱹᱜᱤᱫ ᱢᱟᱨᱟᱝ ᱵᱩᱨᱩ, ᱥᱟᱨᱱᱟ ᱫᱷᱚᱨᱚᱢ ᱠᱳᱰ, ᱥᱟᱱᱛᱟᱲᱤ ᱛᱮ ᱚᱞᱚᱜ ᱯᱟᱲᱦᱟᱣ, ᱪᱟᱹᱠᱨᱤ ᱱᱚᱠᱨᱤ ᱧᱟᱢ ᱞᱟᱹᱜᱤᱫ ᱫᱚᱨᱠᱟᱨ ᱥᱮ ᱵᱟᱝᱟ? ᱚᱱᱠᱟ ᱠᱟᱛᱮ ᱟᱞᱮ ᱞᱮ ᱟᱹᱜᱩ ᱠᱚᱣᱟ᱾ ᱟᱨ ᱦᱤᱡᱩᱜ ᱠᱟᱱ ᱫᱤᱱ ᱨᱮ ᱯᱩᱨᱟᱹ ᱟᱱᱞᱤᱢᱤᱴᱮᱰ, ᱵᱟᱝᱢᱟ ᱚᱱᱤᱨᱫᱤᱥᱴᱚ ᱠᱟᱞ ᱦᱟᱹᱵᱤᱡ ᱵᱷᱟᱨᱚᱛ ᱵᱚᱱᱫ ᱯᱩᱨᱟᱹ ᱞᱟᱜᱟᱛᱟᱨ ᱩᱱ ᱡᱚᱦᱚᱜ ᱫᱚᱞᱮ ᱡᱟᱢᱟ᱾ ᱟᱨ ᱱᱚᱣᱟ ᱜᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ ᱛᱤᱠᱤᱱ ᱠᱤᱱ ᱢᱮᱱ ᱟᱠᱟᱫ, ᱯᱩᱨᱟᱹ ᱵᱷᱟᱨᱚᱛ ᱪᱮ ᱫᱷᱟᱹᱨᱛᱤ ᱨᱮᱱ ᱟᱹᱫᱤᱵᱟᱹᱥᱤ ᱠᱚ ᱫᱮᱞᱟ ᱦᱤᱡᱩᱜ ᱯᱮ, ᱡᱮ ᱟᱵᱚ ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ 30 ᱡᱩᱱ ᱠᱳᱞᱠᱟᱛᱟ ᱪᱟᱞᱚ᱾ ᱟᱫᱚ ᱱᱚᱣᱟ ᱦᱚᱸ ᱥᱳᱥᱟᱞ ᱢᱤᱰᱤᱭᱟ ᱛᱮ ᱪᱮ ᱟᱹᱵᱤᱱᱟᱜ ᱱᱤᱭᱩᱡᱽ ᱪᱮᱱᱮᱞ ᱢᱟᱫᱽᱫᱷᱚᱢ ᱛᱮ ᱱᱚᱣᱟ ᱦᱚᱸ ᱟᱦᱣᱟᱱ ᱠᱤᱱ ᱮᱢ ᱟᱠᱟᱫᱼᱟ᱾ ᱟᱫᱚ ᱛᱮᱦᱮᱧ ᱱᱚᱰᱮ ᱤᱧ ᱯᱤᱛᱷᱚ ᱢᱟᱹᱡᱷᱤ ᱦᱚᱸ ᱱᱚᱣᱟ ᱟᱦᱣᱟᱱ ᱤᱧ ᱯᱟᱦᱴᱟ ᱥᱮᱫ ᱠᱷᱚᱱᱤᱧ ᱢᱮᱱᱟ, 30 ᱡᱩᱱ ᱠᱳᱞᱠᱟᱛᱟ ᱪᱟᱞᱚ᱾